ᱦᱮᱢᱵᱨᱚᱢ ᱟᱨ ᱤᱞᱤᱭᱟᱥ ᱢᱟᱨᱟᱱᱰᱤ ᱫᱟᱫᱟ ᱫᱚ ᱫᱩᱞᱟᱹᱲ ᱠᱟᱠᱷᱟᱱ ᱛᱮ, ᱥᱚᱨᱦᱟᱭ ᱨᱮ ᱧᱟᱯᱟᱢ ᱠᱟᱠᱷᱟᱱ ᱛᱮ ᱩᱱᱠᱤᱱ ᱠᱚ ᱥᱟᱵ ᱠᱟᱛᱮ ᱠᱚ ᱛᱚᱞ ᱠᱟᱛᱮ ᱠᱚ ᱫᱚᱨᱵᱟᱨ ᱠᱚ ᱫᱩᱲᱩᱵ ᱥᱟᱦᱟᱣ ᱟᱠᱟᱫ ᱠᱤᱱᱟᱹ᱾ ᱟᱨ ᱥᱟᱶᱛᱮ ᱤᱞᱤᱭᱟᱥ ᱢᱟᱨᱟᱱᱰᱤ ᱨᱮᱱ ᱟᱡ ᱫᱟᱫᱟ ᱦᱚᱸ ᱠᱚ ᱛᱚᱞ ᱟᱠᱟᱫᱮᱭᱟ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱥᱤᱠᱷᱱᱟᱹᱛ ᱯᱮ ᱧᱟᱢ ᱫᱟᱲᱮᱭᱟᱜ ᱠᱟᱱᱟ, ᱭᱟ ᱯᱷᱤᱨ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱵᱩᱡᱷᱟᱹᱣ ᱯᱮ ᱧᱟᱢ ᱠᱮᱫᱟ ᱥᱮ ᱵᱟᱯᱮ ᱧᱟᱢ ᱞᱮᱫᱟ? ᱛᱚ ᱜᱟᱛᱮ ᱠᱚ, ᱤᱧ ᱞᱟᱹᱭ ᱯᱮᱭᱟ, ᱫᱮᱠᱷᱳ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱟᱜᱟᱨ ᱡᱟᱦᱟᱸᱭ ᱠᱚᱲᱟ ᱠᱚ ᱟᱯᱮ ᱢᱤᱫᱴᱮᱡ ᱠᱩᱲᱤ ᱠᱟᱠᱷᱟᱱ ᱛᱮ ᱟᱯᱮ ᱠᱚ ᱥᱟᱵ ᱮᱫ ᱯᱮᱭᱟ ᱟᱨ ᱥᱟᱵ ᱠᱟᱛᱮ ᱟᱯᱮ ᱠᱚ ᱛᱚᱞᱮᱫ ᱯᱮᱭᱟ, ᱟᱨ ᱛᱚᱞ ᱥᱟᱶ ᱥᱟᱶᱛᱮ ᱟᱯᱮ ᱢᱟᱠᱚ ᱛᱚᱞᱮᱫ ᱯᱮ ᱜᱮ, ᱞᱮᱠᱤᱱ ᱟᱯᱮ ᱨᱮᱱ ᱟᱭᱳ ᱵᱟᱵᱟᱣᱟᱜ ᱤᱡᱽᱡᱚᱛ ᱭᱟ ᱯᱷᱤᱨ ᱟᱯᱮ ᱨᱮᱱ ᱵᱟᱵᱟ ᱦᱚᱸᱠᱚ ᱛᱚᱞᱮ ᱠᱟᱱᱟ, ᱭᱟ ᱯᱷᱤᱨ ᱩᱱᱤᱭᱟᱜ ᱤᱡᱽᱡᱚᱛ ᱦᱚᱸ ᱞᱩᱴᱟᱹᱜ ᱠᱟᱱᱟ᱾ ᱛᱚ ᱟᱹᱰᱤ ᱢᱟᱨᱟᱝ ᱵᱷᱩᱞ ᱠᱟᱹᱢᱤᱜ ᱠᱟᱱᱟ, ᱡᱟᱦᱟᱸ ᱫᱚ ᱢᱤᱫ ᱠᱩᱲᱤ ᱠᱟᱠᱷᱟᱱ ᱛᱮ ᱟᱵᱚᱣᱟᱜ ᱡᱤᱭᱚᱱ, ᱟᱵᱚᱣᱟᱜ ᱞᱟᱭᱤᱯᱷ ᱨᱮ, ᱟᱵᱚᱣᱟᱜ ᱥᱚᱢᱟᱡᱽ ᱨᱮ, ᱟᱵᱚ ᱚᱲᱟᱜ ᱨᱮ, ᱟᱵᱚᱨᱮᱱ ᱯᱚᱨᱤᱵᱟᱨ ᱨᱮ ᱪᱮᱫ ᱦᱟᱞ ᱨᱮ ᱵᱤᱛᱟᱹᱜ ᱠᱟᱱᱟ ᱭᱟ ᱯᱷᱤᱨ ᱛᱤᱱᱟᱹᱜ ᱵᱚᱱ ᱵᱮᱨᱵᱟᱫᱚᱜ ᱠᱟᱱᱟ, ᱚᱱᱟ ᱫᱚ ᱫᱩᱞᱟᱹᱲ ᱠᱟᱠᱷᱟᱱ ᱛᱮᱫᱚ ᱵᱟᱵᱚᱱ ᱵᱩᱡᱷᱟᱹᱣ ᱧᱟᱢᱟ᱾ ᱡᱚᱵ ᱛᱟᱠ ᱟᱵᱚ ᱵᱚᱱ ᱵᱟᱹᱲᱤᱡ ᱦᱚᱪᱚ ᱠᱚᱣᱟ, ᱤᱥᱠᱮ ᱵᱟᱫ ᱯᱟᱛᱟ ᱪᱟᱞᱟᱣ ᱵᱚᱱ ᱠᱟᱱᱟ, ᱦᱟᱭ ᱨᱮ ᱭᱟᱨ, ᱪᱮᱫ ᱤᱧ ᱪᱮᱠᱟ ᱞᱮᱫᱟ, ᱦᱟᱭ ᱨᱮ ᱭᱟᱨ, ᱪᱮᱫ ᱤᱧ ᱪᱮᱠᱟ ᱠᱮᱫᱟ, ᱤᱧ ᱵᱟᱵᱟ ᱛᱟᱹᱠᱤᱱᱟᱜ ᱥᱚᱢᱟᱡᱽ ᱛᱟᱞᱟᱨᱮ ᱤᱡᱽᱡᱚᱛ ᱵᱚᱦᱚᱜ ᱤᱧ ᱰᱟᱣᱩᱱ ᱦᱚᱪᱚ ᱠᱮᱫ ᱛᱟᱹᱠᱤᱱᱟ ᱟᱨ ᱥᱮ ᱯᱩᱨᱟᱹ ᱞᱮ ᱵᱟᱫᱱᱟᱢ ᱪᱟᱵᱟᱭᱮᱱᱟ, ᱞᱮ ᱵᱟᱹᱲᱤᱡ ᱪᱟᱵᱟᱭᱮᱱᱟ᱾ ᱛᱚ ᱯᱞᱤᱡᱽ, ᱚᱱᱟᱛᱮ ᱡᱚᱛᱚ ᱠᱚᱲᱟ ᱠᱚ ᱨᱤᱠᱩᱭᱮᱥᱴ ᱢᱮᱱᱟᱜᱼᱟ, ᱯᱞᱤᱡᱽ ᱡᱟᱦᱟᱸ ᱥᱟᱶ ᱯᱮ ᱫᱩᱞᱟᱹᱲᱮᱫ ᱠᱟᱱᱟ, ᱯᱨᱮᱢᱮᱫ ᱠᱟᱱᱟ ᱯᱮ, ᱛᱚ ᱛᱷᱚᱲᱟ ᱥᱟᱵᱫᱷᱟᱱ ᱠᱟᱛᱮ ᱠᱟᱹᱦᱤ ᱟᱯᱮ ᱨᱮᱱ ᱟᱭᱳ ᱵᱟᱵᱟ ᱥᱚᱢᱟᱡᱽ ᱛᱟᱞᱟᱨᱮ ᱵᱚᱦᱚᱜ ᱟᱞᱚ ᱡᱷᱩᱠᱟᱣ ᱦᱩᱭᱩᱜ ᱛᱟᱹᱠᱤᱱ ᱢᱟ ᱟᱨ ᱤᱡᱽᱡᱚᱛ ᱛᱷᱚᱲᱟ ᱟᱞᱚ ᱰᱟᱣᱩᱱᱚᱜ ᱛᱟᱹᱠᱤᱱ ᱢᱟ᱾ ᱚᱱᱠᱟ ᱜᱮ ᱡᱚᱛᱚ ᱠᱚᱲᱟ ᱠᱚ ᱨᱤᱠᱩᱭᱮᱥᱴ ᱛᱟᱦᱮᱱ ᱠᱟᱱᱟ, ᱫᱩᱞᱟᱹᱲ ᱠᱷᱟᱡ ᱯᱮ ᱢᱚᱡᱽ ᱛᱮ ᱫᱩᱞᱟᱹᱲ ᱛᱟᱵᱚᱱ ᱯᱮ, ᱩᱠᱩ ᱪᱩᱠᱩ, ᱟᱨ ᱚᱱᱠᱟ ᱫᱚ ᱵᱟᱝ ᱡᱟᱦᱟᱸ ᱫᱚ ᱱᱤᱭᱟᱹ ᱵᱷᱤᱰᱤᱭᱳ ᱯᱮ ᱧᱮᱞ ᱠᱮᱫ ᱠᱷᱟᱡ᱾ ᱟᱨ ᱦᱮᱸ, ᱡᱚᱛᱚ ᱠᱚᱲᱟ ᱠᱩᱲᱤ ᱠᱷᱚᱡ ᱱᱤᱭᱟᱹ ᱜᱮ ᱨᱤᱠᱩᱭᱮᱥᱴ ᱛᱟᱦᱮᱱ ᱠᱟᱱᱟ, ᱯᱞᱤᱡᱽ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱱᱤᱭᱟᱹ ᱵᱷᱤᱰᱤᱭᱳ ᱧᱮᱞ ᱠᱟᱛᱮ ᱦᱚᱲ ᱯᱮ ᱥᱩᱫᱷᱟᱹᱨᱚᱜ ᱟᱨ ᱯᱮ ᱟᱹᱠᱤᱞᱚᱜ ᱛᱟᱵᱚᱱ, ᱵᱟᱞᱠᱤ ᱱᱤᱭᱟᱹ ᱵᱷᱤᱰᱤᱭᱳ ᱧᱮᱞ ᱠᱟᱛᱮ ᱚᱱᱠᱟ ᱡᱚᱛᱚ ᱦᱚᱲ ᱵᱚᱱ ᱵᱟᱹᱲᱤᱡ ᱪᱟᱵᱟᱜ᱾ ᱪᱮᱫᱟᱜ ᱥᱮ ᱟᱵᱚ ᱫᱚ ᱟᱛᱳ ᱛᱚ ᱦᱮᱡ ᱠᱟᱛᱮ ᱫᱚ ᱵᱟᱠᱚ ᱞᱟᱹᱭ ᱫᱟᱲᱮᱭᱟᱵᱚᱱᱟ, ᱵᱟᱠᱚ ᱥᱟᱢᱡᱷᱟᱣ ᱫᱟᱲᱮᱭᱟᱵᱚᱱᱟ ᱫᱩᱞᱟᱹᱲ ᱪᱮᱫ ᱠᱟᱱᱟ ᱟᱨ ᱫᱩᱞᱟᱹᱲ ᱟᱞᱚᱯᱮ ᱫᱩᱞᱟᱹᱲᱟ᱾ ᱞᱮᱠᱤᱱ ᱚᱱᱠᱟ ᱠᱚ ᱥᱟᱢᱡᱷᱟᱣ ᱞᱮᱵᱚᱱ ᱠᱷᱟᱡ ᱟᱵᱚ ᱢᱟ ᱟᱨᱦᱚᱸ ᱯᱟᱜᱚᱞ ᱵᱚᱱ ᱢᱮᱛᱟ ᱠᱚ ᱩᱱᱠᱩ ᱜᱮ᱾ ᱚᱱᱟ ᱞᱟᱹᱜᱤᱫ ᱛᱮ ᱵᱷᱤᱰᱤᱭᱳ ᱠᱮ ᱢᱟᱫᱷᱭᱚᱢ ᱛᱮᱠᱚ ᱞᱟᱹᱭ ᱟᱵᱚᱱ ᱠᱟᱱᱟ, ᱯᱩᱨᱟᱹ ᱥᱳᱥᱟᱞ ᱢᱤᱰᱤᱭᱟ ᱨᱮ ᱟᱨ ᱥᱳᱥᱟᱞ ᱫᱩᱱᱤᱭᱟ ᱨᱮ ᱟᱨ ᱥᱳᱥᱟᱞ ᱥᱟᱶ ᱛᱮᱠᱚ ᱞᱟᱹᱭ ᱟᱵᱚᱱ ᱠᱟᱱᱟ ᱠᱤ ᱱᱤᱝᱠᱟᱹ ᱫᱩᱞᱟᱹᱲ ᱠᱟᱠᱷᱟᱱ ᱛᱮ ᱵᱟᱹᱲᱤᱡ ᱟᱞᱚᱯᱮ ᱠᱟᱹᱢᱤᱭᱟ ᱟᱨ ᱱᱤᱝᱠᱟᱹ ᱥᱚᱢᱟᱡᱽ ᱛᱟᱞᱟᱨᱮ ᱟᱯᱮ ᱨᱮᱱ ᱟᱭᱳ ᱵᱟᱵᱟᱣᱟᱜ ᱥᱤᱨ ᱟᱞᱚᱯᱮ ᱡᱷᱩᱠᱟᱹᱣ ᱛᱟᱹᱠᱤᱱᱟ᱾ ᱳᱠᱮ᱾